ᱢᱟ ᱧᱮᱞ ᱠᱤᱱ ᱯᱮ, ᱠᱚᱞᱮ ᱟᱠᱟᱫᱮᱭᱟᱭ, ᱟᱡᱟᱜ ᱫᱩᱞᱟᱹᱲ ᱠᱚᱞᱮ ᱪᱮᱛᱟᱱ ᱨᱮ ᱦᱚᱵᱚᱨ ᱚᱪᱚᱜ ᱟᱠᱟᱱᱟ᱾ ᱥᱚᱱᱤ ᱢᱩᱨᱢᱩ ᱫᱚ ᱥᱩᱥᱟᱭᱤᱰ ᱨᱮᱱᱟᱜ ᱠᱟᱨᱚᱱ ᱫᱚ ᱦᱩᱭᱩᱜᱚᱜ ᱠᱟᱱᱟ ᱫᱤᱠᱩ ᱵᱚᱭᱯᱷᱨᱮᱱᱰ᱾ ᱱᱚᱣᱟ ᱠᱟᱱ ᱜᱮᱭᱟ ᱥᱟᱹᱨᱤ᱾ ᱠᱟᱨᱚᱱ ᱢᱤᱫᱴᱟᱝ ᱠᱩᱲᱤ ᱜᱤᱫᱽᱨᱟᱹ ᱦᱟᱱᱛᱮ ᱱᱟᱛᱮ ᱠᱷᱚᱱ ᱯᱨᱮᱥᱟᱨ ᱵᱟᱭ ᱧᱟᱢ ᱞᱮᱠᱷᱟᱡ ᱛᱤᱥ ᱨᱮᱦᱚᱸ ᱱᱚᱝᱠᱟ ᱵᱟᱭ ᱵᱚᱸᱜᱟ ᱛᱟᱞᱟᱜᱼᱟ, ᱛᱤᱥ ᱨᱮᱦᱚᱸ ᱥᱩᱥᱟᱭᱤᱰ ᱨᱮᱱᱟᱜ ᱵᱟᱭ ᱠᱳᱥᱤᱥᱟ, ᱛᱤᱥ ᱨᱮᱦᱚᱸ ᱟᱡ ᱟᱡᱛᱮ ᱡᱤᱣᱤ ᱦᱟᱛᱟᱣ ᱨᱮᱱᱟᱜ ᱫᱚ ᱵᱟᱭ ᱠᱩᱨᱩᱢᱩᱴᱩᱭᱟ᱾ ᱢᱮᱱᱠᱷᱟᱱ ᱱᱩᱭ ᱯᱨᱮᱥᱟᱨ ᱮ ᱧᱟᱢ ᱠᱟᱜᱼᱟ ᱦᱟᱱᱛᱮ ᱱᱟᱛᱮ ᱠᱷᱚᱱ, ᱛᱮ ᱞᱮᱠᱟᱛᱮ ᱱᱟᱦᱟᱜ ᱱᱩᱭ ᱵᱚᱸᱜᱟ ᱛᱟᱞᱟᱜ ᱞᱟᱹᱜᱤᱫ ᱛᱮ, ᱜᱩᱡᱩᱜ ᱰᱟᱦᱟᱨ ᱨᱮ ᱪᱟᱞᱟᱜ ᱞᱟᱹᱜᱤᱫ ᱛᱮ ᱩᱱᱤ ᱵᱟᱫᱽᱫᱷᱚ ᱠᱟᱱᱟᱭ, ᱢᱚᱡᱽᱵᱩᱨ ᱠᱟᱱᱟᱭ᱾ ᱜᱟᱛᱮ ᱠᱚ, ᱱᱚᱣᱟ ᱵᱷᱤᱰᱤᱭᱳ ᱨᱮᱵᱚᱱ ᱵᱩᱡᱷᱟᱹᱣ ᱫᱟᱲᱮᱭᱟᱜᱼᱟ ᱥᱮᱵᱚᱱ ᱵᱟᱲᱟᱭ ᱫᱟᱲᱮᱭᱟᱜᱼᱟ᱾ ᱞᱚᱵᱚ ᱦᱟᱸᱥᱫᱟ ᱦᱟᱜ ᱧᱩᱛᱩᱢ ᱨᱤᱧ ᱠᱮᱥᱟ ᱟᱨ ᱜᱤᱫᱽᱨᱟᱹ ᱦᱟᱜ ᱢᱟᱱᱮ ᱛᱤᱱᱟᱹᱜ ᱠᱷᱚᱨᱪᱚ ᱚᱱᱟ ᱠᱚᱧ ᱤᱫᱤᱭᱟ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ, ᱵᱷᱚᱸᱡᱽ ᱫᱤᱥᱚᱢ᱾ ᱤᱧ ᱥᱮᱛᱟᱜ ᱢᱤᱫᱴᱟᱝ ᱯᱷᱮᱥᱵᱩᱠ ᱨᱮ ᱢᱮᱥᱮᱡᱽ ᱤᱧ ᱟᱲᱟᱜ ᱞᱮᱜᱼᱟ ᱵᱷᱤᱰᱤᱭᱳ ᱟᱠᱟᱨ ᱛᱮ ᱠᱤ ᱤᱧ ᱫᱷᱤᱱᱟᱹᱝ ᱛᱟᱺᱜᱤᱧ ᱯᱮ, ᱤᱧ ᱞᱚᱵᱚ ᱦᱟᱸᱥᱫᱟ ᱪᱮᱛᱟᱱ ᱛᱮ ᱵᱷᱤᱰᱤᱭᱳᱧ ᱵᱮᱱᱟᱣᱟ, ᱛᱤᱱᱟᱹᱜ ᱜᱟᱱ ᱱᱚᱣᱟ ᱨᱮᱭᱟᱜ ᱥᱟᱹᱨᱤᱭᱟᱹᱛ ᱛᱮᱫ ᱤᱧ ᱴᱷᱮᱱ ᱢᱮᱱᱟᱜᱼᱟ᱾ ᱟᱫᱚ ᱤᱧ ᱚᱱᱟᱜᱤᱧ ᱞᱟᱹᱭ ᱯᱷᱚᱴᱮᱞ ᱞᱟᱹᱜᱤᱫᱚᱜ᱾ ᱞᱚᱵᱚ ᱦᱟᱸᱥᱫᱟ ᱱᱤᱛᱚᱜ ᱫᱷᱟᱹᱵᱤᱡ ᱛᱮ ᱞᱚᱵᱚᱣᱟᱜ ᱯᱷᱚᱨ ᱛᱮᱫᱚ ᱚᱠᱚᱭ ᱦᱚᱸ ᱵᱟᱠᱚ ᱨᱚᱲ ᱠᱟᱱᱟ᱾ ᱤᱠᱷᱟᱹᱱ ᱢᱤᱫᱴᱟᱝ ᱪᱷᱟᱹᱛᱤᱠ ᱩᱠᱤᱞ, ᱫᱤᱠᱩ ᱩᱠᱤᱞ, ᱩᱱᱤ ᱨᱚᱲ ᱟᱠᱟᱫᱼᱟᱭ ᱟᱨᱮ ᱪᱮᱞᱮᱧᱡᱽ ᱟᱠᱟᱫᱼᱟ ᱠᱤ ᱟᱵᱚ ᱤᱱᱰᱤᱭᱟ ᱨᱤᱱᱤᱡ ᱞᱚᱵᱚ ᱦᱟᱸᱥᱫᱟ ᱫᱚ ᱱᱤᱨᱫᱳᱥ ᱜᱮᱭᱟ᱾ ᱪᱚᱞᱚ, ᱟᱨ ᱱᱤᱨᱫᱳᱥ ᱪᱮ ᱫᱩᱥᱤᱭᱟᱭ, ᱚᱱᱟ ᱫᱚ ᱟᱯᱮ ᱜᱮ ᱛᱟᱵᱚᱱ ᱵᱤᱪᱟᱹᱨ ᱯᱮ᱾ ᱤᱧ ᱛᱤᱱᱟᱹᱜ ᱜᱟᱱ ᱛᱚᱛᱛᱷᱚ ᱤᱧ ᱟᱯᱮ ᱵᱤᱪᱟᱹᱨ ᱨᱤᱧ ᱜᱚᱲᱚ ᱟᱯᱮᱭᱟ᱾ ᱡᱟᱦᱟᱸ ᱛᱤᱱᱟᱹᱜ ᱤᱭᱩᱴᱩᱵᱟᱨ ᱜᱮ ᱢᱮᱱᱟᱜ ᱟᱠᱟᱫ ᱯᱮ ᱛᱟᱵᱚᱱ, ᱞᱚᱵᱚ ᱦᱟᱸᱥᱫᱟ ᱛᱮ ᱠᱚᱲᱟ ᱜᱨᱟᱣᱩᱱᱰ ᱡᱤᱨᱳ ᱛᱮᱯᱮ ᱪᱟᱞᱟᱜ ᱠᱟᱱᱟ, ᱥᱟᱨᱦᱟᱣ, ᱟᱹᱰᱤ ᱥᱟᱨᱦᱟᱣ᱾ ᱤᱠᱷᱟᱹᱱ ᱥᱟᱞᱚᱱᱤ ᱛᱮᱠᱚᱣᱟᱜ ᱜᱨᱟᱣᱩᱱᱰ ᱡᱤᱨᱳ ᱛᱮᱦᱚᱸ ᱥᱮᱱᱚᱜ ᱫᱚᱨᱠᱟᱨ, ᱱᱮᱯᱟᱞ ᱥᱮᱱᱚᱜ ᱫᱚᱨᱠᱟᱨ, ᱥᱟᱹᱨᱤᱭᱟᱜ ᱛᱚᱵᱮ ᱱᱟᱝ ᱵᱟᱲᱟᱭᱚᱜᱼᱟ᱾ ᱞᱚᱵᱚ ᱦᱟᱸᱥᱫᱟ ᱧᱩᱛᱩᱢ ᱛᱮ ᱠᱨᱤᱠᱮᱴ ᱴᱷᱩᱠᱟᱹᱣ ᱠᱟᱛᱮ ᱤᱢᱮᱡᱽ ᱦᱟᱛᱟᱣ, ᱚᱱᱟ ᱥᱩᱢᱩᱝ ᱫᱚ ᱵᱟᱝ ᱱᱟᱯᱟᱭᱚᱜᱼᱟ᱾ ᱩᱲᱤᱥᱥᱟ ᱦᱚᱸ ᱪᱟᱞᱟᱜ ᱫᱚᱨᱠᱟᱨ, ᱵᱟᱲᱟᱭ ᱛᱟᱦᱮᱱ ᱞᱟᱹᱠᱛᱤ ᱠᱟᱱᱟ᱾ ᱱᱚᱣᱟ ᱠᱟᱛᱷᱟ ᱵᱚᱱ ᱵᱟᱲᱟᱭᱟ ᱡᱮ ᱵᱟᱝ ᱥᱟᱱᱟᱢ ᱤᱭᱩᱴᱩᱵᱟᱨ ᱠᱚ, ᱥᱟᱞᱚᱱᱤ ᱫᱚ ᱢᱟᱲᱟᱝ ᱨᱮ ᱡᱟᱶᱟᱭ ᱞᱮᱱᱟᱭ, ᱢᱟᱱᱮ ᱩᱱᱤ ᱪᱷᱟᱹᱲᱩᱭ ᱠᱩᱲᱤ ᱠᱟᱱᱟ᱾ ᱱᱚᱣᱟ ᱵᱚᱱ ᱵᱟᱲᱟᱭᱟ ᱪᱮ ᱵᱟᱝᱟ? ᱥᱟᱞᱚᱱᱤ ᱟᱡ ᱫᱤᱠᱩ ᱠᱚᱲᱟ ᱥᱟᱞᱟᱜ ᱥᱟᱹᱜᱟᱹᱭ ᱛᱟᱦᱮᱸ ᱠᱟᱱᱟ, ᱢᱤᱫᱴᱟᱝ ᱥᱩᱢᱩᱝ ᱫᱚ ᱵᱟᱝ᱾ ᱚᱱᱟ ᱨᱮ ᱛᱤᱱᱟᱹᱜ ᱜᱟᱱ ᱯᱨᱚᱢᱟᱬ ᱢᱮᱱᱟᱜᱼᱟ? ᱱᱚᱣᱟ ᱵᱚᱱ ᱵᱟᱲᱟᱭᱟ ᱪᱮ ᱵᱟᱝᱟ, ᱛᱤᱱᱟᱹᱜ ᱜᱟᱱ ᱫᱤᱠᱩ ᱠᱚᱲᱟ ᱞᱚᱵᱷᱟᱨᱥ ᱯᱩᱭᱥᱟᱹ ᱠᱚ ᱯᱷᱟᱭᱱᱟᱱᱥ ᱮ ᱛᱟᱦᱮᱸᱫ, ᱜᱟᱹᱰᱤ ᱠᱚ ᱠᱚ ᱮᱢ᱾ ᱱᱚᱣᱟ ᱵᱚᱱ ᱵᱟᱲᱟᱭᱟ ᱥᱮ ᱵᱟᱝ? ᱟᱨ ᱱᱚᱣᱟ ᱦᱚᱸᱵᱚᱱ ᱵᱟᱲᱟᱭᱟ ᱪᱮ ᱵᱟᱝᱟ, ᱱᱚᱣᱟ ᱥᱟᱞᱚᱱᱤ ᱥᱩᱥᱟᱭᱤᱰ ᱢᱟᱲᱟᱝ ᱨᱮ ᱥᱟᱞᱚᱱᱤ ᱟᱨ ᱢᱤᱫᱴᱟᱝ ᱫᱤᱠᱩ ᱞᱚᱵᱷᱟᱨᱥ, ᱢᱤᱫ ᱠᱚᱲᱟ ᱟᱵᱚ ᱫᱤᱥᱚᱢ ᱨᱤᱱ ᱱᱚᱛᱮ ᱩᱲᱤᱥᱥᱟ ᱢᱚᱭᱩᱨᱵᱷᱚᱸᱡᱽ ᱨᱤᱱᱤᱡ 10,000 ᱴᱟᱠᱟ ᱜᱷᱩᱥ ᱮᱢ ᱠᱟᱛᱮ ᱞᱚᱵᱚ ᱦᱟᱸᱥᱫᱟᱜ ᱮᱜᱮᱱᱥᱴ ᱛᱮ ᱢᱤᱫᱴᱟᱝ ᱵᱷᱤᱰᱤᱭᱳ ᱵᱮᱱᱟᱣ ᱦᱚᱪᱚ ᱥᱟᱱᱟ ᱞᱮᱫᱮᱭᱟ, ᱛᱟᱠᱤ ᱞᱚᱵᱚ ᱦᱟᱸᱥᱫᱟ ᱮ ᱤᱢᱮᱡᱽ ᱛᱟᱭ ᱱᱚᱥᱴᱚᱜ ᱢᱟ, ᱛᱟᱠᱤ ᱞᱚᱵᱚ ᱦᱟᱸᱥᱫᱟ ᱫᱚ ᱱᱩᱭ ᱠᱮ ᱟᱹᱲᱤᱥᱟᱭ ᱢᱟᱭ, ᱢᱟᱱᱮ ᱥᱟᱞᱚᱱᱤ ᱟᱹᱲᱤᱥᱚᱜ ᱢᱟᱭ, ᱞᱚᱵᱚ ᱦᱟᱸᱥᱫᱟ ᱛᱤᱠᱤᱱ ᱠᱤᱱ ᱵᱨᱮᱠᱟᱯᱚᱜ ᱢᱟ, ᱞᱚᱵᱚ ᱦᱟᱸᱥᱫᱟ ᱟᱨ ᱥᱟᱞᱚᱱᱤ ᱠᱤᱱ ᱵᱨᱮᱠᱟᱯᱚᱜ ᱢᱟ, ᱮᱱᱠᱷᱟᱱ ᱥᱟᱞᱚᱱᱤ ᱚᱴᱳᱢᱮᱴᱤᱠ ᱞᱚᱵᱚ ᱦᱟᱸᱥᱫᱟ ᱥᱟᱞᱟᱜ ᱵᱨᱮᱠᱟᱯ ᱠᱟᱛᱮ ᱦᱟᱹᱱᱤ ᱟᱡᱤᱡ ᱢᱟᱲᱟᱝᱤᱡ ᱞᱚᱵᱷᱚᱨ ᱜᱮ ᱠᱩᱥᱤᱭᱟᱭ ᱢᱟᱭ᱾ ᱚᱱᱟ ᱠᱩᱥᱤᱭᱟᱭ ᱢᱟ᱾ ᱚᱱᱟ ᱠᱷᱟᱹᱛᱤᱨ ᱛᱮ 10,000 ᱴᱟᱠᱟ ᱟᱵᱚ ᱥᱮᱫ ᱤᱭᱩᱴᱩᱵᱟᱨ ᱮ ᱮᱢ ᱦᱚᱪᱚᱜ ᱠᱟᱱ ᱛᱟᱦᱮᱸᱫ᱾ ᱱᱚᱣᱟ ᱠᱚᱫᱚ ᱯᱮ ᱵᱟᱲᱟᱭ ᱥᱮ ᱛᱟᱵᱚᱱ ᱵᱟᱝ? ᱟᱨ ᱱᱚᱣᱟ ᱠᱚᱫᱚ ᱯᱮ ᱵᱟᱲᱟᱭ ᱥᱮ ᱛᱟᱵᱚᱱ ᱵᱟᱝᱟ? ᱱᱩᱭ ᱥᱟᱞᱚᱱᱤ ᱫᱚ ᱱᱤᱭᱟᱹ ᱥᱩᱫᱷᱟᱹ ᱥᱩᱢᱩᱝ ᱫᱚ ᱵᱟᱝ, ᱚᱱᱟ ᱢᱟᱲᱟᱝ ᱨᱮᱦᱚᱸ ᱵᱟᱨ ᱯᱮ ᱫᱷᱟᱣ ᱜᱩᱡᱩᱜ ᱨᱮᱱᱟᱜ ᱮ ᱮᱴᱮᱢᱯᱴ ᱟᱠᱟᱜᱼᱟ, ᱥᱩᱥᱟᱭᱤᱰ ᱨᱮᱱᱟᱜ ᱮ ᱮᱴᱮᱢᱯᱴ ᱟᱠᱟᱜᱼᱟ, ᱟᱛᱢᱚᱦᱚᱛᱭᱟ ᱨᱮᱭᱟᱜ ᱮ ᱪᱮᱥᱴᱟ ᱟᱠᱟᱜᱼᱟ᱾ ᱱᱚᱣᱟ ᱫᱚᱯᱮ ᱵᱟᱲᱟᱭᱟ ᱥᱮ ᱵᱟᱝ? ᱱᱚᱣᱟ ᱫᱚ ᱵᱟᱲᱟᱭ ᱛᱟᱦᱮᱱ ᱞᱟᱹᱠᱛᱤ ᱠᱟᱱᱟ᱾ ᱡᱟᱦᱟᱸᱭ ᱡᱩᱫᱤ ᱢᱤᱫ ᱫᱷᱟᱣ ᱟᱛᱢᱚᱦᱚᱛᱭᱟ ᱞᱟᱹᱜᱤᱫ ᱟᱡ ᱮᱛᱚᱦᱚᱵᱟᱭ, ᱦᱚᱨ ᱰᱟᱦᱟᱨ ᱮ ᱯᱟᱸᱡᱟᱭᱟ, ᱮᱱᱠᱷᱟᱱ ᱫᱚ ᱩᱱᱤ ᱫᱚ ᱚᱱᱟ ᱠᱟᱨ ᱫᱚᱭ ᱚᱨᱮ ᱜᱮᱭᱟ, ᱡᱟᱦᱟᱸ ᱞᱮᱠᱟᱛᱮ ᱜᱩᱡᱩᱜ ᱜᱮᱭᱟᱭ᱾ ᱱᱚᱣᱟ ᱛᱟᱭᱚᱢ ᱠᱟᱛᱷᱟ ᱠᱟᱱᱟ᱾ ᱟᱨ ᱢᱤᱫᱴᱟᱝ ᱠᱟᱛᱷᱟ ᱟᱸᱡᱚᱢ ᱛᱟᱵᱚᱱ ᱯᱮ, ᱢᱤᱫᱴᱟᱝ ᱨᱮᱠᱚᱨᱰᱤᱝ ᱵᱷᱟᱭᱨᱟᱞᱚᱜ ᱠᱟᱱᱟ, ᱡᱮ ᱢᱩᱪᱟᱹᱫ ᱨᱮ ᱵᱷᱚᱭᱮᱥ ᱨᱮᱠᱚᱨᱰ ᱛᱟᱭ, ᱩᱱᱤ ᱥᱟᱞᱚᱱᱤ ᱡᱚᱛᱚᱣᱟᱜ ᱞᱟᱡᱟ ᱥᱚᱨᱚᱢ ᱫᱮᱭᱟ ᱠᱟᱛᱮ ᱞᱟᱹᱭ ᱟᱠᱟᱫ ᱟᱭ, ᱤᱧ ᱞᱚᱵᱚ ᱦᱟᱸᱥᱫᱟ ᱢᱤᱫ ᱧᱤᱫᱟᱹ, ᱢᱤᱫᱴᱟᱝ ᱧᱤᱫᱟᱹ ᱮᱠᱮᱱ ᱦᱚᱲᱢᱚ ᱛᱮ ᱵᱷᱤᱰᱤᱭᱳ ᱠᱚᱞ ᱛᱮ ᱧᱮᱞ ᱥᱟᱱᱟ ᱠᱮᱫᱮᱭᱟ, ᱧᱮᱞᱤᱧᱟᱭ ᱢᱮᱱᱛᱮ ᱢᱮᱱᱮᱫᱼᱟᱭ, ᱟᱫᱚ ᱤᱧ ᱦᱚᱧ ᱫᱮᱠᱷᱟᱣᱟᱭ ᱠᱟᱱᱟ᱾ ᱱᱚᱝᱠᱟ ᱜᱮ ᱴᱚᱨᱪᱚᱨᱤᱧ ᱛᱟᱦᱮᱱ ᱮ᱾ ᱵᱟᱥ, ᱤᱱᱟᱹᱜ ᱜᱮ᱾ ᱤᱠᱷᱟᱹᱱ ᱱᱚᱣᱟ ᱫᱚ ᱵᱟᱭ ᱢᱮᱱ ᱟᱠᱟᱜᱼᱟ, ᱱᱚᱣᱟ ᱫᱚ ᱵᱟᱭ ᱢᱮᱱ ᱟᱠᱟᱜᱼᱟ ᱡᱮ ᱟᱡ ᱮ ᱵᱟᱹᱦᱩᱣᱟᱱ ᱛᱟᱦᱮᱸᱫ, ᱱᱚᱣᱟ ᱠᱟᱛᱷᱟᱧ ᱵᱟᱲᱟᱭ ᱠᱮᱫ ᱠᱷᱟᱱ ᱤᱧᱟᱹᱜ ᱵᱚᱦᱚᱜ ᱠᱷᱟᱨᱟᱯ ᱮᱱᱟ, ᱚᱱᱟᱭ ᱢᱮᱱ ᱠᱮᱜᱼᱟ᱾ ᱦᱚᱸ, ᱟᱹᱠᱤᱱᱟᱜ ᱦᱚᱲᱢᱚ ᱧᱮᱯᱮᱞ ᱠᱟᱛᱷᱟ ᱫᱚ ᱞᱚᱵᱷᱟᱨᱥ ᱠᱟᱛᱷᱟ ᱠᱟᱱᱟ ᱠᱤᱱ, ᱞᱤᱵᱷᱤᱝ ᱨᱤᱞᱮᱥᱚᱱ ᱨᱮ ᱢᱮᱱᱟᱜ ᱟᱠᱟᱫ ᱠᱤᱱ ᱠᱷᱟᱱ, ᱚᱱᱟ ᱫᱚ ᱟᱹᱠᱤᱱᱟᱜ ᱯᱟᱨᱥᱚᱱᱟᱞ ᱢᱮᱴᱟᱨ ᱠᱟᱱᱟ, ᱡᱚᱛᱚ ᱦᱚᱲᱟᱜ ᱜᱮ ᱱᱚᱣᱟ ᱫᱚ ᱢᱮᱱᱟᱜᱼᱟ, ᱯᱟᱨᱥᱚᱱᱟᱞ ᱢᱮᱴᱟᱨ ᱠᱟᱱᱟ᱾ ᱤᱠᱷᱟᱹᱱ ᱡᱚᱛᱚ ᱦᱚᱲ ᱠᱚ ᱢᱮᱱᱮᱜᱼᱟ ᱞᱚᱵᱚ ᱦᱟᱸᱥᱫᱟᱜ ᱠᱟᱛᱷᱟᱭ ᱩᱠᱩ ᱞᱮᱫ ᱠᱷᱟᱹᱛᱤᱨ ᱱᱩᱭ ᱫᱚᱭ ᱥᱩᱥᱟᱭᱤᱰ ᱠᱮᱜᱼᱟ, ᱢᱮᱱᱠᱷᱟᱱ ᱱᱚᱣᱟ ᱫᱚ ᱵᱟᱝ, ᱮᱲᱮ ᱠᱟᱛᱷᱟ ᱠᱟᱱᱟ᱾ ᱩᱱᱤ ᱠᱩᱲᱤ ᱥᱟᱱᱟᱢᱟᱜ ᱮ ᱵᱟᱲᱟᱭᱟ᱾ ᱩᱠᱩ ᱞᱮᱜᱼᱟᱭ, ᱩᱠᱩ ᱞᱮᱜᱼᱟᱭ, ᱥᱟᱞᱚᱱᱤ ᱜᱮ ᱟᱡ ᱮ ᱩᱠᱩ ᱞᱮᱜᱼᱟ᱾ ᱟᱡ ᱨᱤᱱ ᱞᱚᱵᱷᱟᱨ ᱥᱟᱞᱟᱜ ᱠᱚᱱᱴᱤᱱᱤᱭᱩ ᱠᱟᱛᱷᱟᱜ ᱠᱟᱱᱟ, ᱫᱤᱠᱩ, ᱪᱷᱟᱹᱛᱤᱠ ᱫᱤᱠᱩ ᱞᱚᱵᱷᱟᱨ ᱥᱟᱞᱟᱜ, ᱢᱟᱲᱟᱝ ᱠᱚ ᱞᱚᱵᱷᱟᱨ ᱥᱟᱞᱟᱜ ᱠᱚᱱᱴᱤᱱᱤᱭᱩ ᱠᱟᱛᱷᱟᱜ ᱠᱟᱱ ᱜᱮ ᱛᱟᱦᱮᱸᱫ᱾ ᱟᱨ ᱡᱟᱶᱟᱭ ᱞᱮᱱᱟᱭ ᱢᱮᱱᱛᱮ ᱱᱚᱣᱟ ᱠᱟᱛᱷᱟ ᱦᱚᱸᱭ ᱩᱠᱩ ᱞᱮᱫ ᱛᱟᱦᱮᱸᱫ᱾ ᱡᱚᱠᱷᱚᱱ ᱟᱹᱠᱤᱱᱟᱜ ᱵᱟᱯᱞᱟ ᱚᱠᱛᱚ, ᱵᱟᱯᱞᱟᱜ ᱟᱞᱟᱝ ᱢᱮᱱᱛᱮ ᱛᱟᱹᱠᱤᱱ ᱠᱟᱛᱷᱟ ᱥᱩᱨ ᱤᱫᱤᱜ ᱠᱟᱱᱟ, ᱱᱚᱣᱟ ᱠᱟᱛᱷᱟ ᱵᱟᱨ ᱵᱟᱨᱮ ᱠᱩᱞᱤ ᱠᱮᱫᱟ, ᱥᱟᱹᱨᱤ ᱪᱮ ᱠᱷᱟᱹᱞᱤ? ᱱᱚᱝᱠᱟ ᱡᱤᱱᱤᱥ ᱠᱚ, ᱱᱚᱣᱟ ᱡᱤᱱᱤᱥ ᱛᱟᱠᱚ ᱛᱤᱱᱟᱹᱜ ᱥᱟᱹᱨᱤ ᱛᱤᱱᱟᱹᱜ ᱠᱷᱟᱹᱞᱤ ᱢᱮᱱᱛᱮ᱾ ᱢᱮᱱᱠᱷᱟᱱ ᱠᱩᱲᱤᱴᱟ ᱵᱟᱭ ᱫᱚᱥᱚᱜ ᱠᱟᱱ ᱛᱟᱦᱮᱸᱫ, ᱢᱚᱴᱮ ᱵᱟᱭ ᱫᱚᱥᱚᱜ ᱠᱟᱱᱟ᱾ ᱵᱟᱝᱟ ᱤᱧ ᱫᱚ, ᱵᱟᱝᱟ ᱱᱟᱠᱟ ᱫᱚ, ᱵᱚᱲᱦᱮ ᱫᱚᱥᱤᱧ ᱠᱟᱱᱟ᱾ ᱚᱱᱮ ᱯᱚᱨᱮ ᱚᱱᱟ ᱡᱟᱦᱟᱸ ᱵᱷᱤᱰᱤᱭᱳ ᱵᱷᱟᱭᱨᱟᱞᱚᱜ ᱠᱟᱱᱟ, ᱟᱡᱟᱜ ᱢᱟᱱᱮ ᱪᱮᱫ ᱨᱮᱠᱚᱨᱰᱤᱝ ᱛᱟᱭ ᱵᱷᱟᱭᱨᱟᱞᱚᱜ ᱠᱟᱱ ᱫᱚ, ᱚᱸᱰᱮ ᱦᱚᱸ ᱱᱚᱣᱟ ᱠᱟᱛᱷᱟᱭ ᱢᱮᱱᱮᱜᱼᱟ, ᱤᱧ ᱵᱚᱲᱦᱮ ᱫᱚᱥᱤᱧ ᱠᱟᱱᱟᱭ ᱟᱨ ᱵᱚᱲᱦᱮ, ᱚᱱᱟ ᱠᱷᱟᱹᱛᱤᱨ ᱤᱧᱮ ᱴᱚᱨᱪᱚᱨᱤᱧ ᱠᱟᱱᱟ, ᱚᱱᱟᱛᱮ ᱤᱧ ᱴᱚᱨᱪᱚᱨᱚᱜ ᱠᱟᱱᱟ᱾ ᱱᱚᱰᱮ ᱢᱤᱫᱴᱟᱝ ᱠᱟᱛᱷᱟᱧ ᱫᱮᱠᱷᱟᱣ ᱟᱯᱮ ᱠᱟᱱᱟ, ᱠᱮᱢᱮᱨᱟ ᱥᱟᱢᱱᱮ ᱧᱮᱞ ᱢᱮ᱾ ᱱᱩᱠᱤᱱ ᱯᱮ ᱧᱮᱞᱮᱫ ᱠᱤᱱᱟ, ᱥᱟᱞᱚᱱᱤ ᱟᱨ ᱟᱡᱤᱡ ᱞᱚᱵᱷᱚᱨᱥ᱾ ᱥᱟᱞᱚᱱᱤ ᱟᱨ ᱟᱹᱠᱤᱱ ᱟᱡᱤᱡ ᱞᱚᱵᱷᱚᱨᱥ᱾ ᱢᱟ ᱧᱮᱞ ᱠᱤᱱ ᱯᱮ᱾ ᱠᱚᱞᱮ ᱟᱠᱟᱫᱮᱭᱟᱭ, ᱟᱡᱟᱜ ᱫᱩᱞᱟᱹᱲ ᱠᱚᱞᱮ ᱪᱮᱛᱟᱱ ᱨᱮ ᱦᱚᱵᱚᱨ ᱚᱪᱚᱜ ᱟᱠᱟᱱᱟᱭ ᱥᱟᱞᱚᱱᱤ᱾ ᱟᱡᱟᱜ ᱱᱚᱨᱚᱢ ᱠᱚᱲᱟᱦᱟᱜ ᱱᱚᱨᱚᱢ ᱵᱩᱞᱩ ᱪᱮᱛᱟᱱ ᱨᱮ ᱦᱚᱵᱚᱨ ᱟᱠᱟᱫᱮᱭᱟᱭ, ᱫᱚᱦᱚ ᱟᱠᱟᱫᱮᱭᱟᱭ᱾ ᱟᱨ ᱠᱤᱱ ᱯᱷᱳᱴᱳ ᱟᱠᱟᱱᱟ᱾ ᱟᱨ ᱚᱸᱰᱮ ᱪᱮᱫ ᱚᱞ ᱟᱠᱟᱱᱟ? ᱚᱞ ᱯᱮ ᱧᱮᱞ ᱧᱟᱢᱮᱫ ᱜᱮᱭᱟ ᱛᱚ? ᱳ ᱢᱟᱨᱩ ᱡᱟᱱ, ᱳ ᱢᱟᱨᱩ ᱡᱟᱱ, ᱚᱸᱰᱮ ᱚᱞ ᱟᱠᱟᱱᱟ, ᱳ ᱢᱟᱨᱩ ᱡᱟᱱ᱾ ᱢᱟᱱᱮ ᱯᱮ ᱴᱷᱤᱠᱟᱹ, ᱵᱚᱭᱦᱟ ᱦᱚᱸ ᱱᱚᱣᱟ ᱳ ᱢᱟᱨᱩ ᱡᱟᱱ ᱫᱚ ᱵᱟᱭ ᱢᱮᱛᱟᱭᱟ, ᱢᱤᱥᱨᱟ ᱦᱚᱸ ᱱᱚᱣᱟ ᱳ ᱢᱟᱨᱩ ᱡᱟᱱ ᱫᱚ ᱵᱟᱭ ᱢᱮᱛᱟᱭᱟ᱾ ᱟᱠᱚᱣᱟᱜ ᱳ ᱢᱟᱨᱩ ᱡᱟᱱ ᱫᱚ ᱟᱠᱚᱣᱟᱜ ᱞᱮᱝᱜᱩᱭᱮᱡᱽ ᱠᱟᱱᱟ, ᱳ ᱢᱮᱨᱤ ᱡᱟᱱ᱾ ᱦᱤᱱᱫᱤ ᱛᱮᱠᱷᱟᱱ ᱫᱚ ᱚᱱᱟ ᱦᱩᱭᱱᱟ᱾ ᱚᱸᱰᱮ ᱧᱩᱛᱩᱢ ᱛᱟᱭ ᱚᱞᱚᱜ ᱠᱟᱱᱟ, ᱚᱸᱰᱮ ᱧᱩᱛᱩᱢ ᱚᱞᱚᱜ ᱠᱟᱱᱟ ᱨᱟᱠᱮᱥ ᱨᱤᱭᱟ᱾ ᱨᱟᱠᱮᱥ ᱨᱤᱭᱟ ᱢᱮᱱᱛᱮ ᱧᱩᱛᱩᱢ ᱢᱮᱱᱟᱜᱼᱟ᱾ ᱮᱱᱠᱷᱟᱱ ᱱᱩᱭ ᱠᱚᱲᱟᱭ ᱚᱠᱚᱭ ᱠᱟᱱᱟ? ᱢᱟ ᱤᱭᱩᱴᱩᱵᱟᱨ ᱠᱚ ᱟᱯᱮ ᱥᱟᱨᱪ ᱧᱟᱢᱮ ᱯᱮ ᱛᱟᱵᱚᱱ᱾ ᱯᱟᱪᱷᱮ ᱪᱚ ᱱᱩᱭ ᱠᱚᱲᱟ ᱠᱷᱟᱹᱛᱤᱨ ᱮ ᱜᱚᱡ ᱟᱠᱟᱫᱮ, ᱜᱚᱡ ᱟᱠᱟᱱ᱾ ᱯᱟᱪᱷᱮ ᱪᱚ ᱱᱩᱭ ᱠᱚᱲᱟ ᱥᱚᱲᱡᱚᱱᱛᱨᱚ ᱠᱟᱛᱮ ᱩᱱᱤ ᱜᱚᱡ ᱦᱚᱪᱚ ᱟᱠᱟᱫᱮ᱾ ᱯᱟᱪᱷᱮ ᱪᱚ ᱱᱩᱭ ᱠᱚᱲᱟ ᱟᱹᱰᱤ ᱜᱟᱱ ᱦᱟᱱᱟ ᱱᱟᱣᱟ ᱩᱥᱠᱟᱹᱣ ᱦᱚᱪᱚ ᱠᱟᱛᱮ ᱩᱱᱤ ᱵᱟᱹᱦᱩᱭ ᱴᱮᱱᱥᱚᱱ ᱟᱠᱟᱫᱮᱭᱟ, ᱚᱱᱟᱛᱮ ᱜᱚᱡ ᱟᱠᱟᱱᱟᱭ᱾ ᱤᱭᱩᱴᱩᱵᱟᱨ ᱠᱚ, ᱜᱨᱟᱣᱩᱱᱰ ᱡᱤᱨᱳ ᱛᱮ ᱵᱟᱯᱮ ᱪᱟᱞᱟᱣᱱᱟ ᱞᱚᱜᱚ ᱛᱮ ᱠᱚᱲᱟ, ᱪᱟᱞᱚ ᱱᱩᱭ ᱠᱚᱲᱟ ᱚᱲᱟᱜ ᱥᱮᱱᱚᱜ ᱛᱟᱵᱚᱱ ᱯᱮ᱾ ᱚᱱᱟ ᱠᱷᱟᱱ ᱫᱚ ᱵᱮᱥᱟᱜ ᱵᱟᱹᱲᱤᱡᱟᱜ ᱧᱟᱢ ᱛᱩᱫᱩᱜᱼᱟ᱾ ᱟᱨ ᱩᱱᱤ ᱦᱮᱨᱮᱞᱤᱧ ᱢᱮᱛᱟᱭ ᱠᱟᱱᱟ, ᱥᱟᱞᱚᱱᱤ ᱵᱚᱠᱚ ᱵᱚᱭᱦᱟ, ᱡᱟᱦᱟᱸᱭ ᱢᱮᱱᱮᱜᱼᱟ, ᱱᱮᱯᱟᱞ ᱵᱚᱰᱚᱨ ᱦᱤᱡᱩᱜ ᱢᱮ ᱛᱚ, ᱟᱢ ᱞᱟᱝ ᱧᱮᱞ ᱢᱮᱭᱟ᱾ ᱛᱚ ᱩᱱᱤ ᱠᱚᱲᱟ ᱤᱧᱤᱧ ᱢᱮᱛᱟᱭ ᱠᱟᱱᱟ, ᱟᱢ ᱱᱩᱭ ᱠᱚᱲᱟ ᱫᱚᱭ ᱚᱠᱚᱭ ᱠᱟᱱᱟ? ᱱᱩᱭ ᱦᱚᱸ ᱧᱮᱞ ᱵᱤᱰᱟᱹᱣ ᱮᱢ᱾ ᱩᱱᱟᱹᱜ ᱜᱟᱱ ᱫᱤᱠᱩ ᱠᱚᱲᱟ ᱥᱟᱞᱟᱜ ᱟᱯᱮᱭᱤᱡ ᱢᱤᱥᱨᱟᱭ ᱛᱟᱦᱮᱸ ᱠᱟᱱᱟ, ᱩᱠᱩᱨ ᱯᱮ ᱧᱮᱞ ᱞᱮᱫ ᱠᱚᱣᱟ? ᱟᱨ ᱤᱱᱰᱤᱭᱟ ᱨᱤᱱᱤᱡ ᱠᱚᱲᱟ ᱠᱷᱟᱱ ᱯᱮ ᱯᱚᱥᱲᱟ ᱜᱚᱫ ᱠᱮᱫᱟ ᱵᱟ? ᱟᱢ ᱤᱱᱰᱤᱭᱟ ᱨᱤᱱᱤᱡ ᱠᱚᱲᱟ ᱡᱩᱫᱤ ᱚᱱᱛᱮ ᱨᱮᱯᱮ ᱧᱮᱞᱮᱭᱟ, ᱟᱯᱮ ᱱᱮᱯᱟᱞ ᱨᱤᱱ ᱠᱚᱲᱟ ᱦᱚᱸ ᱪᱮᱫ ᱟᱨ ᱵᱟᱝ ᱠᱩᱲᱤ ᱥᱤᱭᱳᱨ ᱞᱮ ᱧᱮᱞ ᱯᱮᱭᱟ ᱟᱯᱮ ᱱᱚᱣᱟ ᱤᱱᱰᱤᱭᱟ ᱨᱮ᱾ ᱱᱚᱣᱟ ᱧᱮᱞ ᱠᱟᱛᱷᱟ ᱫᱚ ᱟᱞᱚᱵᱤᱱ ᱢᱮᱱᱟ ᱜᱚᱢᱠᱮ, ᱡᱟᱦᱟᱸᱭ ᱠᱟᱱ ᱜᱮᱵᱤᱱ᱾ ᱡᱩᱫᱤ ᱠᱟᱛᱷᱟᱴᱟ ᱫᱚᱜᱞᱟ ᱟᱠᱟᱱᱟ, ᱠᱮᱥ ᱯᱮ, ᱥᱳᱥᱟᱞ ᱛᱟᱞᱟᱨᱮ ᱵᱤᱪᱟᱹᱨ ᱯᱮ, ᱟᱵᱚᱣᱟᱜ ᱥᱟᱶᱛᱟ ᱥᱚᱢᱟᱡᱽ ᱢᱮᱱᱟᱜᱼᱟ, ᱧᱮᱞ ᱠᱟᱛᱷᱟ ᱟᱞᱚᱵᱤᱱ ᱢᱮᱱᱟ᱾ ᱟᱞᱮ ᱦᱚᱸᱞᱮ ᱧᱮᱧᱮᱞ ᱜᱮᱭᱟ ᱤᱱᱰᱤᱭᱟ ᱦᱚᱲ᱾ ᱤᱭᱩᱴᱩᱵᱟᱨ ᱠᱚ, ᱢᱟ ᱱᱚᱣᱟ ᱠᱚ ᱛᱟᱵᱚᱱ ᱵᱤᱪᱟᱹᱨ ᱯᱮ᱾ ᱟᱨ ᱢᱤᱫᱴᱟᱝ ᱠᱟᱛᱷᱟ, ᱩᱱᱤ ᱟᱡ ᱵᱟᱹᱦᱩ ᱢᱟᱲᱟᱝ ᱫᱚ ᱚᱠᱟᱨᱮ ᱛᱟᱦᱮᱸ ᱠᱟᱱᱟᱭ? ᱡᱟᱦᱟᱸ ᱡᱚᱦᱚᱜ ᱟᱡ ᱵᱟᱹᱦᱩ, ᱟᱡ ᱮ ᱢᱮᱱᱟ, "ᱵᱟᱹᱜᱤᱭᱟᱫᱤᱧ ᱛᱟᱦᱮᱸᱫ ᱮ ᱚᱲᱟᱜ ᱨᱮᱜᱮ, ᱟᱡ ᱫᱚ ᱫᱟᱬᱟᱱ ᱠᱟᱱᱟᱭ ᱠᱷᱟᱱ ᱪᱮᱫ ᱤᱧ ᱪᱮᱠᱟᱭᱟ?" ᱟᱢ ᱫᱚ ᱡᱟᱦᱟᱸ ᱨᱮᱠᱚ ᱤᱫᱤ ᱟᱠᱟᱫ ᱢᱮᱭᱟ, ᱜᱤᱫᱽᱨᱟᱹᱢ ᱚᱢᱚᱱ ᱟᱠᱟᱱ ᱛᱟᱢᱟ, ᱚᱸᱰᱮ ᱜᱮᱛᱟᱢ ᱨᱮᱦᱮᱫ᱾ ᱚᱸᱰᱮ ᱠᱷᱚᱱᱮᱢ ᱥᱮᱱᱚᱜ ᱠᱟᱱᱟ ᱪᱮᱫ ᱞᱟᱹᱜᱤᱫ? ᱚᱸᱰᱮ ᱠᱷᱚᱱ ᱟᱨᱦᱚᱸ ᱵᱟᱡᱟᱨᱮᱢ ᱪᱟᱞᱟᱜ ᱠᱟᱱᱟ ᱪᱮᱫ ᱞᱟᱹᱜᱤᱫ? ᱟᱢ ᱦᱚᱸ ᱜᱚᱴᱟ ᱵᱤᱛᱠᱤᱞ ᱢᱮᱨᱚᱢ ᱞᱮᱠᱟᱢ ᱯᱤᱴᱟᱹᱣ ᱟᱹᱪᱩᱨᱚᱜ ᱠᱟᱱᱟ ᱪᱮᱫᱟᱜ? ᱟᱢ ᱫᱚ ᱚᱸᱰᱮ ᱤᱫᱤ ᱟᱠᱟᱫ ᱢᱮᱭᱟᱭ, ᱵᱮᱥᱟᱫ ᱢᱮ ᱵᱟᱭ ᱵᱮᱥᱟᱫ ᱢᱮ, ᱡᱟᱝ ᱦᱚᱸ ᱡᱟᱝ, ᱛᱚᱨᱚᱡ ᱦᱚᱸ ᱛᱚᱨᱚᱡ ᱟᱠᱚ ᱚᱲᱟᱜ ᱨᱮᱭᱟᱜ ᱠᱟᱱᱟ᱾ ᱜᱤᱫᱽᱨᱟᱹ ᱫᱚ ᱟᱢᱮᱢ ᱡᱮᱨᱢᱮ ᱴᱮᱠᱮᱨᱮ ᱠᱟᱱᱟ᱾ ᱞᱚᱵᱚ ᱛᱮ ᱠᱚᱲᱟ ᱨᱮ ᱛᱟᱦᱮᱱ ᱠᱷᱟᱱ ᱞᱚᱵᱚ ᱱᱤᱦᱟᱹᱛᱤ ᱧᱮᱞᱮ ᱜᱮᱭᱟᱭ᱾ ᱟᱢ ᱜᱚᱴᱟᱢ ᱟᱥᱮᱱ ᱟᱹᱪᱩᱨᱮ ᱠᱟᱱᱟ᱾ ᱜᱤᱫᱽᱨᱟᱹ ᱦᱟᱜ ᱞᱟᱭᱤᱯᱷ ᱫᱚ ᱟᱢᱜᱮᱢ ᱠᱷᱟᱨᱟᱯᱮᱜᱼᱟ᱾ ᱟᱨ ᱢᱤᱫᱴᱟᱝ ᱠᱟᱛᱷᱟ ᱩᱱᱤᱧ ᱢᱮᱛᱟᱭᱟ, ᱡᱟᱦᱟᱸᱭ ᱩᱱᱤ ᱞᱚᱵᱚ ᱵᱟᱹᱦᱩᱭᱤᱡ ᱟᱡ ᱵᱟᱵᱟ, ᱞᱚᱵᱚ ᱵᱟᱹᱦᱩ ᱟᱡ ᱵᱟᱵᱟ, ᱩᱱᱤᱧ ᱢᱮᱛᱟᱭᱟ, ᱟᱢ ᱟᱢᱤᱡ ᱦᱚᱯᱚᱱ ᱮᱨᱟᱢ ᱫᱚᱦᱚ ᱟᱠᱟᱫᱮᱭᱟ ᱩᱱᱟᱹᱜ ᱫᱤᱱ ᱪᱮᱫ ᱠᱷᱟᱹᱛᱤᱨ? ᱩᱱᱤ ᱜᱤᱫᱽᱨᱟᱹ ᱚᱸᱰᱮ ᱦᱟᱥᱟᱢ ᱮᱢᱟᱭᱟ ᱠᱤ? ᱩᱱᱤ ᱜᱤᱫᱽᱨᱟᱹ ᱟᱢᱟᱜ ᱡᱟᱹᱛ ᱯᱟᱹᱨᱤᱥᱮᱢ ᱮᱢ ᱫᱟᱲᱮᱭᱟᱭᱟ ᱠᱤ? ᱵᱟᱢ ᱮᱢ ᱫᱟᱲᱮᱭᱟᱭᱟ᱾ ᱛᱚᱵᱮ ᱪᱮᱫᱟᱜ ᱮᱢ ᱫᱚᱦᱚ ᱟᱠᱟᱫᱮᱭᱟ? ᱢᱟᱹᱡᱷᱤ ᱢᱚᱬᱮ ᱦᱚᱲ ᱛᱮ ᱦᱟᱸᱰᱮ ᱤᱫᱤ ᱦᱚᱴᱚ ᱠᱟᱭ ᱢᱮ᱾ ᱡᱩᱫᱤ ᱞᱚᱵᱚ ᱵᱟᱭ ᱥᱩᱨᱩᱜ ᱠᱟᱱᱟ, ᱦᱟᱥᱟ ᱞᱮᱵᱮᱫ ᱟᱭ ᱢᱮ᱾ ᱚᱱᱟ ᱤᱫᱤ ᱠᱟᱛᱮ ᱛᱤᱱᱟᱹᱜ ᱦᱚᱲ ᱫᱮᱥᱮᱢ ᱡᱟᱣᱨᱟ ᱟᱠᱟᱫ ᱠᱚᱣᱟ? ᱵᱟᱢ ᱡᱟᱣᱨᱟ ᱟᱠᱟᱫ ᱠᱚᱣᱟ᱾ ᱟᱨ ᱩᱱᱤ ᱟᱡ ᱵᱟᱹᱦᱩᱭ ᱢᱮᱱᱮᱜᱼᱟ, "ᱤᱧᱤᱧ ᱠᱮᱥ ᱟᱭᱟ, ᱱᱩᱭ ᱜᱤᱫᱽᱨᱟᱹ ᱡᱚᱢᱟᱜ ᱧᱩᱣᱟᱜ ᱠᱚ, ᱮᱢᱟᱱᱟᱜ ᱠᱚ᱾" ᱡᱚᱢᱟᱜ ᱧᱩᱣᱟᱜ ᱫᱚ ᱞᱚᱵᱚ ᱫᱚ ᱮᱢᱟᱭᱟ, ᱟᱢᱮᱢ ᱟᱹᱛᱠᱤᱨ ᱟᱹᱪᱩᱨᱮ ᱠᱟᱱᱟ ᱜᱚᱴᱟ ᱪᱮᱫ ᱞᱟᱹᱜᱤᱫ? ᱟᱢ ᱫᱚ ᱪᱮᱫ ᱮᱢ ᱵᱷᱟᱹᱵᱤᱭᱮᱜᱼᱟ? ᱟᱢ ᱞᱮᱠᱟ ᱜᱤᱫᱽᱨᱟᱹᱢ ᱥᱟᱡᱟᱣᱮᱭᱟ? ᱱᱚᱣᱟ ᱫᱚ ᱵᱟᱹᱲᱤᱡᱚᱜ ᱠᱟᱱᱟ, ᱱᱚᱣᱟ ᱫᱚ ᱠᱟᱹᱭᱚᱜ ᱠᱟᱱᱟ᱾ ᱞᱚᱵᱚᱭᱤᱡ ᱜᱤᱫᱽᱨᱟᱹ ᱠᱟᱱᱟᱭ, ᱥᱟᱹᱨᱤᱜᱮ ᱡᱩᱫᱤ ᱞᱚᱵᱚᱣᱟᱜ ᱢᱟᱭᱟᱝ ᱛᱮ ᱜᱟᱲᱦᱟᱣ ᱟᱠᱟᱱᱟᱭ, ᱮᱱᱠᱷᱟᱱ ᱞᱚᱵᱚ ᱚᱲᱟᱜ ᱨᱮ ᱩᱱᱤ ᱜᱤᱫᱽᱨᱟᱹ 100% ᱟᱡᱟᱜ ᱚᱫᱷᱤᱠᱟᱨ ᱛᱟᱭ ᱢᱮᱱᱟᱜᱼᱟ᱾ ᱦᱚᱸ, ᱞᱚᱵᱚ ᱵᱟᱹᱦᱩ ᱟᱨ ᱞᱚᱵᱚ ᱟᱹᱠᱤᱱᱟᱜ ᱢᱟᱹᱫᱽ ᱨᱮ ᱪᱮᱫ ᱪᱚᱝ ᱦᱮᱠᱮᱨ ᱠᱮᱸᱫᱟ ᱛᱟᱦᱮᱸ ᱠᱟᱱᱟ, ᱚᱱᱟ ᱠᱚ ᱪᱮᱫᱟᱜ ᱵᱟᱭ ᱞᱟᱹᱭᱮᱜᱼᱟ ᱩᱱᱤ ᱵᱟᱹᱦᱩ ᱠᱩᱲᱤ? ᱚᱱᱟ ᱦᱚᱸᱭ ᱞᱟᱹᱭ ᱢᱟ᱾ ᱪᱮᱫ ᱦᱮᱠᱮᱨ ᱠᱮᱸᱫᱟᱝ ᱠᱷᱟᱹᱛᱤᱨ ᱟᱡ ᱚᱸᱰᱮ ᱵᱟᱭ ᱛᱟᱦᱮᱸ ᱠᱟᱱᱟ? ᱟᱡ ᱢᱟᱭ ᱩᱴᱷᱟᱹᱣ ᱮᱱᱟ ᱦᱟᱱᱦᱟᱨ ᱦᱚᱧᱦᱟᱨ ᱫᱟᱹᱲ ᱵᱟᱹᱜᱤ ᱠᱟᱛᱮ᱾ ᱤᱨᱤᱞ ᱠᱚᱲᱟ ᱠᱚ ᱢᱤᱥᱨᱟ, ᱟᱡᱷᱱᱟᱨ ᱛᱮᱫ ᱠᱚ ᱫᱟᱹᱲ ᱵᱟᱹᱜᱤ ᱠᱟᱛᱮ ᱩᱱᱠᱩ ᱚᱠᱚᱭ ᱡᱚᱛᱚᱱ ᱠᱚᱣᱟ? ᱱᱚᱣᱟ ᱨᱮᱭᱟᱜ ᱫᱚ ᱚᱠᱚᱭ ᱧᱮᱞᱟ? ᱛᱚ ᱱᱚᱜᱼᱚᱭ ᱱᱚᱝᱠᱟ ᱜᱮ ᱜᱚᱴᱟ ᱯᱟᱲᱟ ᱵᱚᱱ ᱵᱤᱪᱟᱹᱨ ᱢᱟ ᱟᱨ ᱵᱚᱱ ᱟᱲᱟᱜ ᱢᱟ᱾ ᱠᱤ ᱞᱚᱵᱚ ᱥᱩᱢᱩᱝ ᱫᱚᱥ ᱠᱮᱫᱮ ᱠᱷᱟᱱ ᱵᱟᱝ ᱜᱟᱱᱚᱜᱼᱟ, ᱪᱮ ᱠᱩᱲᱤ ᱥᱩᱢᱩᱝ ᱫᱚᱥ ᱠᱮᱫᱮ ᱠᱷᱟᱱ ᱦᱚᱸ ᱵᱟᱝ ᱦᱩᱭᱩᱜᱼᱟ᱾ ᱦᱟᱹᱱᱤᱭᱟᱜ ᱫᱚᱥ ᱵᱚᱱ ᱯᱤᱥᱠᱤ ᱛᱩᱫ ᱢᱟ, ᱱᱟᱹᱭᱟᱜ ᱫᱚᱥ ᱵᱚᱱ ᱯᱤᱥᱠᱤ ᱛᱩᱫ ᱢᱟ ᱟᱨ ᱵᱚᱱ ᱪᱟᱞᱟᱜ ᱢᱟ᱾ ᱴᱷᱤᱠᱟᱹ ᱫᱟᱲᱮᱭᱟᱜ ᱠᱟᱱᱟ ᱪᱮ ᱵᱟᱝᱟ? ᱟᱵᱚᱣᱟᱜ ᱱᱚᱣᱟ, ᱟᱵᱚ ᱛᱤᱱᱟᱹᱜ ᱞᱚᱵᱚ ᱮᱜᱮᱱᱥᱴ ᱛᱮᱵᱚ ᱨᱚᱲ ᱠᱮᱜᱼᱟ, ᱚᱱᱟ ᱠᱷᱟᱹᱛᱤᱨ ᱥᱳᱥᱟᱞ ᱢᱤᱰᱤᱭᱟ ᱨᱮ ᱜᱚᱴᱟ ᱜᱩᱨᱞᱟᱹᱣ ᱟᱹᱪᱩᱨ ᱮᱱᱟ᱾ ᱟᱯᱮ ᱫᱚ ᱪᱮᱫ ᱯᱮ ᱦᱟᱹᱵᱤᱭᱮᱜᱼᱟ ᱛᱟᱵᱚᱱ? ᱞᱚᱵᱚᱣᱟᱜ ᱧᱩᱛᱩᱢ ᱛᱮ ᱟᱵᱚ ᱤᱢᱮᱡᱽ ᱵᱚᱱ ᱦᱟᱛᱟᱣᱟ? ᱮ ᱵᱚᱭᱦᱟ, ᱟᱵᱚᱭᱤᱡ ᱡᱟᱹᱛᱤ ᱵᱷᱟᱹᱭ ᱵᱟᱱᱟᱨ, ᱠᱩᱲᱤ ᱢᱟᱭ ᱠᱷᱨᱤᱥᱴᱤᱭᱟᱱ ᱠᱟᱱᱟ, ᱠᱩᱲᱤ ᱢᱟᱭ ᱠᱷᱨᱤᱥᱴᱤᱭᱟᱱ ᱠᱟᱱᱟ, ᱩᱱᱤᱭᱟᱜ ᱫᱚ ᱪᱮᱫ ᱯᱷᱚᱨᱚᱠ ᱵᱟᱭ ᱯᱟᱲᱟᱜᱼᱟ᱾ ᱢᱮᱱᱠᱷᱟᱱ ᱱᱩᱭ ᱟᱵᱚᱭᱤᱡ ᱡᱟᱹᱛᱤ ᱵᱷᱟᱹᱭ, ᱡᱟᱹᱛᱤ ᱵᱚᱭᱦᱟ, ᱱᱩᱭ ᱟᱵᱚ ᱜᱮᱵᱚᱱ ᱵᱞᱮᱢ ᱮ ᱠᱟᱱᱟ᱾ ᱱᱚᱣᱟ ᱨᱮᱭᱟᱜ ᱯᱷᱟᱭᱫᱟ ᱫᱤᱠᱩ ᱡᱟᱹᱛᱤᱭᱚ ᱥᱳᱥᱟᱞ ᱢᱤᱰᱤᱭᱟ ᱠᱚ ᱩᱴᱷᱟᱹᱣ ᱠᱮᱫ ᱜᱮᱭᱟ, ᱧᱮᱞ ᱯᱮ ᱵᱟᱠᱷᱟᱱ ᱢᱟ᱾ ᱱᱚᱣᱟ ᱫᱚ ᱟᱯᱮ ᱪᱮᱫ ᱢᱚᱡᱟ ᱯᱮ ᱵᱩᱡᱷᱟᱹᱣᱮᱜᱼᱟ ᱪᱮ ᱫᱩᱠ ᱯᱮ ᱵᱩᱡᱷᱟᱹᱣᱮᱜᱼᱟ? ᱢᱟ, ᱟᱯᱮ ᱥᱟᱱᱟᱢ ᱠᱚ ᱡᱟᱦᱟᱸᱧ ᱞᱟᱹᱭ ᱠᱮᱜᱼᱟ, ᱱᱤᱭᱟᱹ ᱜᱮ ᱵᱤᱪᱟᱹᱨ ᱞᱮᱯᱮ᱾ ᱟᱨᱦᱚᱸ ᱛᱚᱛᱛᱷᱚ ᱢᱮᱱᱟᱜᱼᱟ, ᱟᱨᱦᱚᱸᱧ ᱞᱟᱹᱭ ᱟᱯᱮᱭᱟ ᱱᱟᱦᱟᱜ᱾ ᱢᱟ ᱡᱚᱦᱟᱨ ᱜᱮ᱾